ᱟᱪᱪᱷᱟ, ᱟᱢ ᱠᱤ ᱩᱭᱦᱟᱹᱨ ᱠᱟᱛᱮᱢ ᱧᱮᱞ ᱠᱟᱫᱟ ᱟᱢᱤᱡ ᱦᱩᱰᱤᱧ ᱩᱢᱮᱨ ᱨᱤᱱᱤᱡ ᱜᱟᱛᱮ ᱥᱟᱶ ᱪᱮᱫᱟᱜ ᱥᱟᱹᱜᱟᱹᱭ ᱵᱟᱹᱱᱩᱜ ᱛᱟᱢᱟ? ᱪᱮᱫᱟᱜ ᱥᱮ ᱜᱟᱛᱮ ᱥᱮ ᱯᱷᱨᱮᱱᱰ, ᱱᱚᱣᱟ ᱟᱹᱲᱟᱹ ᱫᱚ ᱥᱟᱱᱟᱢ ᱠᱚᱜᱮ ᱟᱹᱰᱤ ᱦᱩᱰᱤᱧ ᱠᱷᱚᱱ ᱵᱚᱱ ᱟᱸᱡᱚᱢ ᱟᱹᱜᱩᱭᱮᱫᱟ᱾ ᱪᱮᱫᱟᱜ ᱥᱮ ᱡᱷᱚᱛᱚ ᱦᱚᱲ ᱨᱮᱱ ᱜᱮ ᱦᱩᱰᱤᱧ ᱵᱮᱞᱟ ᱨᱮ ᱜᱟᱛᱮ ᱫᱚᱠᱚ ᱛᱟᱦᱮᱸ ᱠᱟᱱ ᱛᱟᱵᱚᱱ ᱜᱮᱭᱟ᱾ ᱥᱮᱛᱟᱜ ᱨᱮ ᱵᱮᱨᱮᱫ ᱚᱠᱛᱚ ᱠᱷᱚᱱ ᱧᱤᱫᱟᱹ ᱡᱟᱹᱯᱤᱫ ᱞᱟᱦᱟ ᱫᱷᱟᱹᱵᱤᱡ 60% ᱴᱟᱭᱤᱢᱥ ᱫᱚ ᱟᱵᱚᱨᱮᱱ ᱡᱚᱴᱟᱣ ᱠᱚ ᱥᱟᱶ ᱵᱚᱱ ᱛᱟᱦᱮᱱ ᱛᱟᱦᱮᱱᱟ᱾ ᱚᱱᱟ ᱠᱷᱟᱹᱛᱤᱨ ᱢᱚᱱᱮ ᱡᱤᱣᱤ ᱠᱚᱦᱚᱸ ᱟᱹᱰᱤ ᱨᱟᱹᱥᱠᱟᱹ ᱨᱮ ᱛᱟᱦᱮᱸ ᱞᱮᱱ ᱛᱟᱵᱚᱱᱟ᱾ ᱩᱱ ᱚᱠᱛᱚ ᱫᱚ ᱰᱤᱯᱨᱮᱥᱚᱱ ᱧᱩᱛᱩᱢ ᱛᱮ ᱠᱳᱱᱳ ᱣᱟᱨᱰ ᱜᱮ ᱵᱟᱝᱵᱚᱱ ᱵᱟᱲᱟᱭ ᱛᱟᱦᱮᱱᱟ᱾ ᱥᱠᱩᱞ ᱠᱚᱞᱮᱡᱽ ᱯᱟᱨᱚᱢᱮᱱ ᱠᱷᱟᱱ ᱜᱮ ᱯᱨᱚᱵᱞᱮᱢ ᱦᱚᱸ ᱥᱤᱨᱡᱟᱹᱣ ᱮᱱᱟ᱾ ᱚᱠᱚᱭ ᱠᱚᱣᱟᱜ ᱫᱚ ᱵᱟᱯᱞᱟ ᱦᱩᱭᱱᱟ, ᱚᱠᱚᱭ ᱠᱚᱫᱚ ᱚᱞᱚᱜ ᱯᱟᱲᱦᱟᱣ ᱜᱮᱠᱚ ᱵᱟᱹᱜᱤ ᱠᱮᱫᱟ, ᱚᱠᱚᱭ ᱠᱚᱫᱚ ᱥᱟᱺᱜᱤᱧ ᱫᱤᱥᱚᱢ ᱨᱮ ᱡᱚᱵ ᱠᱚ ᱧᱟᱢ ᱠᱮᱫᱟ, ᱟᱨᱦᱚᱸ ᱚᱠᱚᱭ ᱠᱚᱫᱚ ᱟᱠᱚᱣᱟᱜ ᱠᱮᱨᱤᱭᱟᱨ ᱨᱮᱠᱚ ᱯᱷᱳᱠᱟᱥ ᱠᱮᱫᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱡᱷᱚᱛᱚ ᱠᱚᱜᱮ ᱟᱯᱚᱱ ᱟᱹᱯᱤᱱ ᱠᱟᱹᱢᱤ ᱨᱮᱵᱚᱱ ᱡᱚᱯᱲᱟᱣ ᱮᱱᱟ᱾ ᱱᱚᱝᱠᱟ ᱠᱟᱛᱮ ᱜᱮ ᱡᱤᱣᱤ ᱨᱮ ᱮᱢᱯᱴᱤᱱᱮᱥ ᱦᱚᱸ ᱛᱮᱭᱟᱨ ᱮᱱᱟ᱾ ᱟᱨ ᱩᱱ ᱚᱠᱛᱚ ᱜᱮᱢ ᱵᱩᱡᱽ ᱧᱟᱢᱟ ᱡᱮ ᱜᱟᱛᱮ ᱥᱟᱹᱜᱟᱹᱭ ᱛᱤᱱᱟᱹᱜ ᱤᱢᱯᱚᱨᱴᱮᱱᱴ ᱜᱮᱭᱟ᱾ ᱪᱮᱫᱟᱜ ᱥᱮ ᱟᱵᱚ ᱟᱹᱰᱤ ᱦᱚᱲ ᱜᱮ ᱵᱟᱝᱵᱚᱱ ᱵᱟᱲᱟᱭᱟ ᱜᱟᱛᱮ ᱨᱮᱱᱟᱜ ᱰᱮᱯᱷᱤᱱᱮᱥᱚᱱ ᱪᱮᱫ ᱠᱟᱱᱟ᱾ ᱟᱹᱰᱤ ᱦᱚᱲ ᱜᱮ ᱱᱚᱝᱠᱟ ᱵᱚᱱ ᱢᱚᱱᱮᱭᱟ, ᱢᱤᱫ ᱥᱟᱶ ᱛᱮᱞᱮ ᱯᱟᱨᱴᱤ ᱠᱮᱫᱟ ᱥᱮ ᱢᱤᱫ ᱥᱟᱶᱛᱮ ᱯᱷᱩᱴᱵᱚᱞ ᱞᱮ ᱠᱷᱮᱞᱟ, ᱩᱱᱤᱜᱮ ᱤᱧᱤᱡ ᱜᱟᱛᱮ ᱠᱟᱱᱟᱭ᱾ ᱢᱮᱱᱠᱷᱟᱱ ᱱᱚᱝᱠᱟ ᱫᱚ ᱪᱮᱫ ᱦᱚᱸ ᱵᱟᱝ ᱠᱟᱱᱟ᱾ ᱱᱟᱜᱟᱢ ᱨᱮᱱᱟᱜ ᱠᱟᱛᱷᱟ ᱞᱮᱠᱟᱛᱮ, ᱜᱟᱛᱮ ᱥᱟᱹᱜᱟᱹᱭ ᱛᱚᱯᱚᱞ ᱞᱮᱱᱟ ᱢᱤᱫ ᱛᱮ ᱥᱮᱸᱫᱽᱨᱟ ᱠᱟᱨᱠᱟᱭ ᱛᱮ, ᱫᱩᱠ ᱵᱤᱯᱚᱫ ᱠᱷᱚᱱ ᱞᱟᱲᱟ ᱫᱩᱜ ᱛᱟᱞᱟᱛᱮ, ᱡᱚᱢᱟᱜ ᱧᱩᱣᱟᱜ ᱦᱟᱹᱴᱤᱧ ᱛᱟᱞᱟᱛᱮ᱾ ᱱᱚᱝᱠᱟ ᱜᱮ ᱱᱮᱛᱟᱨ ᱫᱚ ᱜᱟᱛᱮ ᱥᱟᱹᱜᱟᱹᱭ ᱛᱮᱭᱟᱨᱚᱜ ᱠᱟᱱᱟ ᱥᱟᱶᱛᱟ ᱥᱚᱢᱟᱡᱽ ᱛᱟᱞᱟᱛᱮ, ᱡᱮᱞᱮᱠᱟ ᱥᱠᱩᱞ, ᱠᱚᱞᱮᱡᱽ, ᱱᱚᱠᱨᱤ ᱪᱟᱹᱠᱨᱤ ᱠᱚᱨᱮ, ᱫᱷᱚᱨᱚᱢ ᱠᱚᱨᱚᱢ ᱛᱟᱞᱟᱛᱮ᱾ ᱥᱮᱠᱮᱱᱰ ᱫᱚ ᱴᱮᱠᱱᱳᱞᱚᱡᱤ ᱛᱟᱞᱟᱛᱮ, ᱡᱮᱞᱮᱠᱟ ᱤᱱᱥᱴᱟᱜᱨᱟᱢ, ᱯᱷᱮᱥᱵᱩᱠ, ᱴᱩᱭᱴᱟᱨ ᱮᱢᱟᱱ ᱥᱳᱥᱟᱞ ᱢᱤᱰᱤᱭᱟ ᱛᱟᱞᱟᱛᱮ᱾ ᱵᱷᱟᱜᱮ ᱜᱟᱛᱮ ᱥᱮ ᱠᱞᱳᱡᱽ ᱯᱷᱨᱮᱱᱰ ᱱᱚᱣᱟ ᱠᱷᱟᱹᱛᱤᱨ ᱞᱟᱹᱠᱛᱤ ᱠᱟᱱᱟ, ᱥᱟᱱᱟᱢ ᱞᱮᱠᱟᱱ ᱫᱩᱠ ᱥᱩᱠ ᱨᱮᱱᱟᱜ ᱠᱟᱛᱷᱟ ᱠᱚᱢ ᱥᱮᱭᱟᱨ ᱫᱟᱲᱮᱭᱟᱭᱟ᱾ ᱫᱩᱠ ᱵᱮᱲᱟ ᱨᱮ ᱥᱚᱞᱤᱭᱩᱥᱚᱱ ᱮ ᱮᱢᱟᱢᱟᱭ ᱟᱨ ᱥᱩᱠ ᱫᱤᱱ ᱨᱮ ᱥᱟᱨᱦᱟᱣ ᱪᱟᱞ ᱠᱟᱛᱮ ᱤᱢᱳᱥᱚᱱᱟᱞ ᱥᱟᱯᱳᱨᱴ ᱦᱚᱸᱭ ᱮᱢᱟᱢᱟ᱾ ᱟᱨ ᱱᱚᱣᱟ ᱠᱚ ᱠᱷᱟᱹᱛᱤᱨ ᱜᱮᱛᱚ ᱟᱢᱟᱜ ᱦᱮᱯᱤ ᱦᱚᱨᱢᱚᱱ ᱦᱚᱸ ᱨᱤᱞᱤᱡᱚᱜ ᱛᱟᱢᱟ᱾ ᱥᱮᱠᱮᱱᱰ ᱫᱚ ᱯᱟᱨᱥᱚᱱᱟᱞ ᱜᱨᱳᱛᱷ ᱥᱮ ᱵᱷᱟᱜᱮ ᱢᱟᱹᱱᱢᱤ ᱵᱮᱱᱟᱣ ᱢᱮᱭᱟᱭ᱾ ᱛᱷᱟᱨᱰ ᱫᱚ ᱥᱳᱥᱟᱞ ᱥᱠᱤᱞ ᱰᱮᱵᱷᱞᱚᱯᱚᱜ ᱛᱟᱢᱟ᱾ ᱜᱟᱛᱮ ᱫᱚ ᱱᱤᱡᱮᱨᱟᱜ ᱟᱹᱨᱥᱤ ᱞᱮᱠᱟ᱾ ᱜᱟᱛᱮ ᱛᱟᱦᱮᱸ ᱞᱮᱱᱠᱷᱟᱱ ᱵᱟᱦᱟ ᱨᱮ, ᱥᱚᱦᱨᱟᱭ ᱨᱮ ᱰᱚᱰᱮ ᱰᱚᱯᱚᱰᱮ ᱡᱮᱢᱚᱱ ᱨᱟᱹᱥᱠᱟᱹ ᱥᱟᱦᱟᱨᱚᱜᱼᱟ, ᱛᱮᱢᱚᱱ ᱜᱷᱟᱨᱚᱸᱡᱽ ᱨᱮᱱ ᱠᱚᱨᱚᱢ ᱫᱷᱚᱨᱚᱢ ᱨᱮ ᱵᱷᱟᱹᱨᱭᱟᱹ ᱨᱟᱣᱟᱞᱚᱜᱼᱟ᱾ ᱫᱩᱠ ᱵᱤᱯᱚᱫ ᱨᱮ ᱥᱟᱶ ᱨᱮ ᱛᱟᱦᱮᱸ ᱠᱟᱛᱮ ᱫᱤᱞ ᱫᱟᱲᱮ ᱠᱮᱴᱮᱡᱚᱜᱼᱟ᱾ ᱞᱟᱥᱴ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ, ᱵᱷᱟᱜᱮ ᱜᱟᱛᱮ ᱠᱚ ᱛᱟᱦᱮᱱ ᱛᱟᱢ ᱠᱷᱟᱱ ᱳᱵᱷᱟᱨᱚᱞ ᱢᱮᱱᱴᱟᱞ ᱦᱮᱞᱛᱷ ᱦᱚᱸ ᱵᱷᱟᱜᱮ ᱛᱟᱦᱮᱱ ᱛᱟᱢᱟ᱾ ᱱᱟᱜᱟᱢ ᱠᱷᱚᱱ ᱱᱤᱛ ᱫᱷᱟᱹᱵᱤᱡ ᱛᱮ ᱧᱮᱞ ᱟᱠᱟᱱᱟ, ᱡᱷᱚᱛᱚ ᱜᱟᱛᱮ ᱥᱟᱹᱜᱟᱹᱭ ᱜᱮ ᱴᱤᱠᱟᱹᱣ ᱛᱟᱦᱮᱱᱟ ᱢᱤᱫᱴᱮᱱ ᱠᱚᱢᱚᱱ ᱴᱟᱨᱜᱮᱴ ᱥᱮ ᱜᱳᱞ ᱛᱟᱦᱮᱸ ᱞᱮᱱᱠᱷᱟᱱ᱾ ᱡᱮᱞᱮᱠᱟ ᱥᱮᱫᱟᱭ ᱫᱚ ᱟᱵᱚ ᱢᱟᱹᱱᱢᱤ ᱠᱚ ᱵᱟᱧᱪᱟᱣ ᱛᱟᱦᱮᱱ ᱞᱟᱹᱜᱤᱫ ᱥᱮᱸᱫᱽᱨᱟ ᱠᱚ ᱪᱟᱞᱟᱜ ᱛᱟᱦᱮᱱᱟ᱾ ᱱᱚᱣᱟ ᱢᱤᱫᱴᱮᱱ ᱠᱚᱢᱚᱱ ᱜᱳᱞ ᱛᱟᱦᱮᱸ ᱞᱮᱱ ᱛᱟᱠᱚᱣᱟ, ᱡᱚᱢᱟᱜ ᱟᱹᱜᱩ᱾ ᱥᱮᱢ ᱱᱮᱛᱟᱨ ᱦᱚᱸ ᱜᱟᱛᱮ ᱥᱟᱹᱜᱟᱹᱭ ᱡᱤᱭᱟᱹᱲ ᱛᱟᱦᱮᱱᱟ ᱢᱤᱫᱴᱟᱝ ᱠᱚᱢᱚᱱ ᱠᱩᱠᱢᱩ ᱧᱮᱞ ᱛᱟᱞᱟᱛᱮ᱾ ᱡᱮᱞᱮᱠᱟ, ᱵᱟᱨ ᱦᱚᱲ ᱢᱤᱫᱴᱟᱝ ᱯᱨᱚᱡᱮᱠᱴ ᱨᱮ ᱠᱟᱹᱢᱤ ᱠᱟᱛᱮ ᱯᱷᱮᱢᱮᱞᱤ ᱨᱟᱹᱥᱠᱟᱹ ᱨᱮ ᱫᱚᱦᱚ᱾ ᱢᱤᱫᱛᱮ ᱠᱟᱹᱢᱤ ᱛᱟᱞᱟᱛᱮ ᱵᱟᱨ ᱦᱚᱲᱟᱜ ᱵᱷᱟᱭᱤᱵ ᱟᱹᱰᱤᱴᱟᱜ ᱜᱮ ᱢᱮᱪᱚᱜᱼᱟ᱾ ᱟᱵᱚ ᱡᱷᱚᱛᱚ ᱦᱚᱲ ᱠᱚᱜᱮ ᱵᱚᱱ ᱧᱮᱞ ᱟᱠᱟᱫ ᱜᱮᱭᱟ, ᱜᱟᱛᱮ ᱥᱟᱹᱜᱟᱹᱭ ᱨᱟᱹᱯᱩᱫᱚᱜᱼᱟ ᱡᱚᱠᱷᱚᱱ ᱵᱟᱨ ᱦᱚᱲ ᱜᱮ ᱵᱟᱨ ᱞᱮᱠᱟᱱ ᱤᱱᱴᱟᱨᱮᱥᱴ, ᱜᱳᱞ ᱟᱨ ᱩᱭᱦᱟᱹᱨ ᱵᱷᱟᱵᱽᱱᱟ ᱛᱟᱦᱮᱱ ᱛᱟᱹᱠᱤᱱᱟ᱾ ᱢᱤᱫ ᱦᱚᱲ ᱫᱚ ᱠᱩᱢᱵᱽᱲᱩ ᱠᱟᱛᱮ ᱟᱨᱡᱟᱣ ᱥᱟᱱᱟᱭᱮ ᱠᱟᱱᱟ ᱟᱨ ᱢᱤᱫ ᱦᱚᱲ ᱫᱚ ᱠᱟᱹᱢᱤ ᱠᱟᱛᱮ ᱟᱨᱡᱟᱣ ᱵᱩᱡᱷᱟᱹᱣᱮ ᱠᱟᱱᱟ᱾ ᱢᱤᱫ ᱦᱚᱲ ᱫᱚ ᱡᱟᱛᱨᱟ ᱯᱟᱛᱟ ᱫᱟᱬᱟᱱ ᱮ ᱠᱩᱥᱤᱭᱟᱜᱼᱟ ᱟᱨ ᱢᱤᱫ ᱦᱚᱲ ᱫᱚ ᱥᱟᱶᱛᱟ ᱥᱚᱢᱟᱡᱽ ᱨᱮᱱᱟᱜ ᱠᱟᱹᱢᱤ ᱠᱩᱥᱤᱭᱟᱜᱼᱟ᱾ ᱱᱚᱝᱠᱟ ᱟᱭᱢᱟ ᱮᱠᱡᱟᱢᱯᱮᱞ ᱢᱮᱱᱟᱜ ᱟᱠᱟᱫᱟ ᱟᱵᱚᱣᱟᱜ ᱢᱮᱫ ᱥᱟᱢᱟᱝ ᱨᱮ᱾ ᱚᱱᱟᱛᱮ ᱵᱷᱟᱜᱮ ᱜᱟᱛᱮ ᱥᱟᱹᱜᱟᱹᱭ ᱴᱤᱠᱟᱹᱣ ᱫᱚᱦᱚᱭ ᱞᱟᱹᱜᱤᱫ ᱢᱤᱫᱛᱮ ᱠᱚᱢᱚᱱ ᱜᱳᱞ ᱫᱚᱦᱚᱭ ᱛᱟᱵᱚᱱ ᱯᱮ᱾ ᱡᱮᱞᱮᱠᱟ, ᱢᱤᱫᱛᱮ ᱡᱚᱵ ᱨᱮᱱᱟᱜ ᱯᱨᱤᱯᱟᱨᱮᱥᱚᱱ ᱦᱟᱛᱟᱣ, ᱢᱤᱫᱛᱮ ᱵᱤᱡᱽᱱᱮᱥ ᱠᱚᱨᱟᱣ, ᱟᱨ ᱡᱩᱨᱤᱯᱟᱹᱨᱤ ᱛᱟᱞᱟᱨᱮ ᱜᱟᱛᱮ ᱥᱟᱹᱜᱟᱹᱭ ᱥᱴᱨᱚᱝ ᱫᱚᱦᱚ ᱞᱟᱹᱜᱤᱫ ᱢᱤᱫᱛᱮ ᱚᱲᱟᱜ ᱨᱮᱱᱟᱜ ᱠᱟᱹᱢᱤ ᱟᱨ ᱢᱤᱫᱛᱮ ᱱᱟᱞᱦᱟ ᱛᱩᱢᱟᱹᱞ ᱠᱚᱨᱟᱣ ᱦᱩᱭ ᱟᱵᱚᱱᱟ᱾ ᱢᱟ ᱮᱱᱠᱷᱟᱱ ᱟᱢ ᱦᱚᱸ ᱟᱢᱤᱡ ᱜᱟᱛᱮ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱥᱮᱱ ᱠᱟᱛᱮ ᱴᱮᱜᱮ ᱢᱮ ᱟᱨ ᱵᱟᱰᱟᱭ ᱦᱚᱪᱚᱭᱮᱢ ᱞᱚᱝ ᱞᱟᱥᱴᱤᱝ ᱯᱷᱨᱮᱱᱰᱥᱤᱯ ᱚᱠᱟ ᱞᱮᱠᱟᱛᱮ ᱛᱟᱦᱮᱱᱟ᱾ ᱟᱨ ᱦᱮᱸ, ᱟᱯᱮ ᱦᱚᱸ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾